ᱱᱤᱛᱚᱜ 15 ᱟᱜᱚᱥᱴ ᱛᱤᱭᱳᱜᱚᱜ ᱠᱟᱱᱟ ᱛᱚ, ᱚᱱᱟ ᱵᱟᱠᱷᱨᱟ ᱱᱚᱰᱮ ᱡᱷᱟᱱᱰᱟ ᱞᱮ ᱧᱮᱞ ᱫᱟᱨᱟᱭᱮᱫᱟ᱾ फर्स्ट बार इसके साथ ट्रैवल कर रहा हूँ और हम लोग कहाँ जा रहे हैं? सिटी जा रहे हैं, देखते हैं। सिटी और हम, मेरा अनुमान से तो लुल्लू मॉल जा रहे हैं। लुल्लू मॉल जा रहे हैं, जो केरल नहीं, भारत का शायद तीसरा स्थान में आने वाला वो लुल्लू मॉल है। और हम लोग अभी बस में ट्रैवल कर रहे हैं। ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱱᱤᱛᱚᱜ ᱤᱧ ᱠᱮᱨᱞᱟ ᱨᱮ ᱢᱤᱱᱟᱹᱧᱟ, ᱟᱨ ᱛᱮᱦᱮᱧ ᱟᱨᱦᱚᱸ ᱥᱚᱢᱚᱭ ᱤᱧ ᱧᱟᱢ ᱠᱟᱫᱟ ᱵᱟᱡᱟᱨ ᱛᱮ ᱪᱟᱞᱟᱜ ᱞᱟᱹᱜᱤᱫ᱾ ᱛᱚᱵᱮ ᱱᱤᱛᱚᱜ ᱵᱟᱡᱟᱨ ᱥᱮᱫ ᱤᱧ ᱢᱚᱦᱰᱟᱣ ᱠᱟᱱᱟ᱾ ᱴᱷᱤᱠ ᱜᱮᱭᱟ, ᱛᱚᱵᱮ ᱵᱟᱡᱟᱨ ᱥᱮᱫ ᱵᱚᱱ ᱪᱟᱞᱟᱣ ᱞᱮᱱ ᱜᱮ, ᱱᱚᱛᱮᱱᱟᱜ ᱵᱟᱡᱟᱨ ᱨᱮᱵᱚᱱ ᱜᱷᱩᱢᱟᱹᱣ ᱞᱮᱱ ᱜᱮ ᱛᱮᱦᱮᱧ ᱫᱚ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱤᱛᱚᱜ ᱥᱮᱴᱮᱨ ᱦᱩᱭ ᱠᱟᱱᱟ ᱵᱟᱥ ᱥᱴᱮᱱᱰ᱾ ᱱᱚᱰᱮ ᱱᱚᱣᱟ ᱵᱚᱱ ᱧᱮᱞᱮᱫ ᱠᱟᱱ, ᱱᱚᱰᱮᱱᱟᱜ ᱱᱚᱣᱟ ᱫᱚ ᱵᱟᱥ ᱥᱴᱚᱯ ᱠᱟᱱᱟ, ᱵᱟᱥ ᱥᱴᱮᱱᱰ ᱠᱟᱱᱟ᱾ ᱟᱨ ᱟᱭᱢᱟ ᱦᱚᱲ ᱞᱮ ᱡᱚᱲᱦᱟ ᱧᱟᱢ ᱠᱟᱱᱟ ᱛᱮᱦᱮᱧ᱾ ᱴᱳᱴᱟᱞ ᱨᱮ ᱯᱩᱱ ᱦᱚᱲ ᱞᱮ ᱪᱟᱞᱟᱜ ᱠᱟᱱᱟ ᱥᱤᱴᱤ ᱛᱮ᱾ ᱟᱨ ᱱᱩᱠᱩ ᱱᱚᱣᱟ ᱠᱚᱨᱮ ᱡᱚᱲᱦᱟ ᱠᱚ᱾ ᱱᱤᱛᱚᱜ ᱱᱚᱰᱮ ᱵᱟᱥ ᱞᱮ ᱛᱟᱺᱜᱤ ᱠᱮᱫᱟ, ᱱᱚᱰᱮ ᱞᱮ ᱫᱮᱡᱚᱜᱼᱟ ᱦᱟᱸᱜ᱾ ᱟᱨ ᱱᱚᱛᱮᱱᱟᱜ ᱢᱳᱥᱚᱢ ᱵᱚᱱ ᱧᱮᱞ ᱫᱟᱲᱮᱭᱟᱜ ᱠᱟᱱᱟ, ᱥᱤᱛᱩᱝ ᱠᱟᱫᱟ ᱟᱹᱰᱤ ᱠᱚᱴᱷᱤᱱ᱾ ᱟᱞᱮᱭᱟᱜ ᱜᱟᱹᱰᱤ ᱦᱤᱡᱩᱜ ᱠᱟᱱᱟ, ᱱᱤᱭᱟᱹ ᱜᱟᱹᱰᱤ ᱨᱮᱞᱮ ᱫᱮᱡᱚᱜᱼᱟ ᱦᱟᱸᱜ᱾ ᱯᱩᱨᱟᱹ ᱠᱷᱟᱹᱞᱤ ᱠᱷᱟᱹᱞᱤ ᱧᱮᱞᱚᱜ ᱠᱟᱱᱟ ᱦᱟᱸᱜ᱾ ᱱᱤᱛᱚᱜ ᱯᱷᱟᱭᱱᱟᱞᱤ ᱜᱟᱹᱰᱤ ᱨᱮᱞᱮ ᱫᱮᱡ ᱮᱱᱟ ᱟᱨ ᱱᱚᱜᱼᱚ ᱱᱚᱝᱠᱟ ᱥᱤᱴ ᱞᱮ ᱧᱟᱢ ᱠᱟᱫᱟ᱾ और चावला, कुछ कहना चाहते हो? हाँ, मैं आज फर्स्ट बार हमारे साथ जा रहे हो। सबसे पहले मैं दानियल भैया को धन्यवाद दे रहा हूँ, क्योंकि दानियल भैया ना, मेरा दानियल भैया उसको हम नहीं बोलते हैं, ललिता जवान, ठीक है। तो हम लोग, मैं फर्स्ट बार इसके साथ ट्रैवल कर रहा हूँ और हम लोग कहाँ जा रहे हैं? सिटी जा रहे हैं, देखते हैं कहाँ जाते हैं। सिटी और हम, मेरा अनुमान से तो लुल्लू मॉल जा रहे हैं। लुल्लू मॉल जा रहे हैं, जो केरल नहीं, भारत का शायद तीसरा स्थान में आने वाला वो लुल्लू मॉल है। और हम लोग अभी बस में ट्रैवल कर रहे हैं और साथ में है शामिल भैया और दानियल भैया और हम लोग का बड़ा भैया लाल जी। लट्टू दादा। और साथ में हम लोग जा रहे हैं अभी। आप लोग ब्लॉग में बने रहिए और हम लोग दिखाएंगे हम लोग कहाँ जा रहे हैं। और अभी मैं दानियल भैया को इसका फोन है ना दे रहे हैं, मैं सामने। ᱴᱷᱤᱠ ᱜᱮᱭᱟ, ᱛᱚᱵᱮ ᱱᱤᱛᱚᱜ ᱵᱚᱱ ᱪᱟᱞᱟᱣ ᱞᱮᱱ ᱜᱮ, ᱥᱮᱴᱮᱨ ᱞᱮᱱ ᱜᱮ ᱥᱤᱴᱤ ᱛᱮ, ᱮᱥᱠᱮ ᱵᱟᱫ ᱵᱚᱱ ᱧᱮᱞᱟ ᱦᱟᱸᱜ ᱞᱩᱞᱩ ᱢᱚᱞ᱾ ᱟᱨ ᱵᱟᱨᱭᱟ ᱯᱮᱭᱟ, ᱯᱮ ᱦᱚᱲ ᱫᱚ ᱯᱟᱥᱮᱡ ᱯᱷᱟᱥᱴ ᱵᱟᱨ ᱦᱩᱭᱩᱜ ᱛᱟᱠᱚᱣᱟ ᱦᱟᱸᱜ ᱞᱩᱞᱩ ᱢᱚᱞ ᱨᱮ ᱦᱟᱸᱜ᱾ ᱞᱳᱠᱮᱥᱚᱱ ᱠᱷᱟᱛᱟᱨᱱᱟᱠ ᱜᱮᱭᱟ, ᱢᱚᱛᱞᱚᱵ ᱫᱟᱜ ᱯᱮ ᱧᱮᱞ ᱮᱫᱟ ᱟᱨ ᱟᱞᱮ ᱦᱳᱥᱴᱮᱞ ᱠᱷᱚᱱ ᱩᱰᱩᱠ ᱠᱟᱛᱮ ᱟᱹᱰᱤ ᱥᱟᱺᱜᱤᱧ ᱞᱮ ᱪᱟᱞᱟᱣ ᱪᱩᱠᱟᱹᱣ ᱠᱟᱱᱟ ᱟᱨ ᱟᱞᱮ ᱠᱩᱪ ᱫᱮᱨ ᱵᱟᱫ ᱞᱩᱞᱩ ᱢᱚᱞ ᱞᱮ ᱛᱤᱭᱟᱹᱜᱟ᱾ ᱟᱯᱮ ᱵᱞᱚᱜ ᱨᱮ ᱵᱟᱱᱟᱣ ᱜᱮ ᱛᱟᱦᱮᱱ ᱯᱮ᱾ ᱟᱨ ᱚᱸᱰᱮ ᱪᱟᱞᱟᱣ ᱠᱟᱛᱮ ᱪᱮᱫ ᱠᱚᱞᱮ ᱦᱟᱛᱟᱣᱟ, ᱛᱟᱦᱞᱮ ᱧᱮᱞ ᱦᱚᱪᱚ ᱯᱮᱭᱟ ᱦᱟᱸᱜ᱾ ᱛᱚ ᱯᱮ ᱧᱮᱞ ᱫᱟᱲᱮᱭᱟᱜ ᱜᱮᱭᱟ᱾ ᱟᱨᱮ ᱵᱷᱟᱭ, ᱟᱨ ᱪᱮᱫ ᱤᱧ ᱢᱮᱱᱟ, ᱟᱭᱢᱟ ᱦᱚᱲ ᱞᱮ ᱪᱟᱞᱟᱜ ᱠᱟᱱᱟ ᱚᱱᱛᱮ᱾ ᱛᱮᱦᱮᱧ ᱟᱹᱰᱤ ᱠᱩᱥᱤ ᱨᱮ ᱢᱮᱱᱟᱜ ᱞᱮᱭᱟ, ᱴᱷᱤᱠ ᱜᱮᱭᱟ᱾ ᱟᱨ ᱱᱚᱛᱮ ᱯᱮ ᱧᱮᱞ ᱮᱫᱟ, ᱜᱟᱹᱰᱤ ᱯᱟᱨᱠᱤᱝ ᱠᱚ ᱢᱮᱱᱟᱜᱼᱟ ᱟᱹᱰᱤ ᱰᱷᱮᱨ᱾ ᱚᱱᱟ ᱜᱟᱹᱰᱤ ᱦᱟᱛᱟᱣ ᱜᱤᱧ ᱢᱮᱱ ᱮᱫᱟ ᱤᱧ᱾ ᱚᱱᱠᱟᱱᱟᱜ ᱜᱟᱹᱰᱤ ᱠᱤᱨᱤᱧ ᱜᱮ ᱢᱮᱱ ᱮᱫᱟ? ᱟᱞᱮ ᱨᱮᱱ ᱢᱤᱫᱴᱮᱡ ᱜᱟᱹᱰᱤ᱾ ᱜᱟᱹᱰᱤ ᱦᱟᱛᱟᱣ ᱜᱮ᱾ ᱚᱠᱚᱭ ᱠᱚ ᱜᱟᱹᱰᱤ ᱯᱮ ᱦᱟᱛᱟᱣ ᱠᱷᱟᱡ, ᱚᱸᱰᱮ ᱢᱤᱫᱴᱮᱡ ᱢᱚᱛᱞᱚᱵ ᱢᱚᱞ ᱞᱮᱠᱟ ᱤᱭᱟᱹ ᱠᱟᱱᱟ, ᱥᱮᱠᱮᱱᱰ ᱦᱮᱱᱰ ᱜᱟᱹᱰᱤ ᱯᱮ ᱧᱟᱢᱟ᱾ ᱟᱨ ᱴᱨᱟᱭᱵᱟᱞ ᱠᱩᱪ ᱫᱮᱨ ᱵᱟᱫ ᱞᱮ ᱥᱮᱴᱮᱨᱟ, ᱚᱸᱰᱮ ᱵᱷᱤᱰᱤᱭᱳ ᱞᱮ ᱧᱮᱞ ᱦᱚᱪᱚ ᱯᱮᱭᱟ᱾ ᱱᱤᱭᱟᱹ ᱞᱮ ᱫᱮᱡ ᱠᱟᱱ ᱱᱤᱭᱟᱹ ᱵᱟᱥ ᱫᱚ ᱥᱚᱨᱠᱟᱨᱤ ᱵᱟᱥ ᱠᱟᱱᱟ᱾ ᱥᱚᱨᱠᱟᱨᱤ ᱵᱟᱥ ᱨᱮᱵᱚᱱ ᱧᱮᱞ ᱫᱟᱲᱮᱭᱟᱜ ᱠᱟᱱᱟ, ᱯᱷᱤᱢᱮᱞ ᱦᱚᱸ ᱞᱮᱰᱤᱥ ᱦᱚᱸ ᱠᱟᱹᱢᱤ ᱠᱟᱱᱟ ᱠᱚ, ᱠᱚᱱᱴᱟᱠᱴᱟᱨ, ᱟᱨ ᱟᱫᱚᱢ ᱵᱟᱥ ᱨᱮᱫᱚ ᱰᱨᱟᱭᱵᱷᱟᱨ ᱦᱚᱸ ᱢᱮᱱᱟᱜ ᱠᱚᱣᱟ᱾ ᱯᱷᱟᱭᱱᱟᱞᱤ ᱱᱤᱛᱚᱜ ᱞᱩᱞᱩ ᱢᱚᱞ ᱞᱮ ᱥᱮᱴᱮᱨᱚᱜ ᱠᱟᱱᱟ ᱦᱟᱸᱜ, ᱟᱨ ᱥᱟᱢᱟᱝ ᱨᱮ ᱧᱮᱞ ᱧᱟᱢᱚᱜ ᱠᱟᱱ ᱱᱚᱣᱟ ᱫᱚ ᱞᱩᱞᱩ ᱢᱚᱞ ᱦᱩᱭᱱᱟ᱾ ᱴᱷᱤᱠ ᱜᱮᱭᱟ, ᱛᱚᱵᱮ ᱱᱚᱰᱮ ᱵᱚᱱ ᱥᱮᱴᱮᱨ ᱞᱮᱱ ᱜᱮ, ᱧᱮᱞ ᱠᱟᱜ ᱨᱮᱜᱮ ᱵᱚᱱ ᱱᱚᱣᱟ ᱞᱩᱞᱩ ᱢᱚᱞ ᱛᱤᱱᱟᱹᱜ ᱢᱟᱨᱟᱝᱟ ᱟᱨ ᱪᱮᱫ ᱠᱚ ᱥᱟᱢᱟᱱ ᱧᱟᱢᱚᱜ ᱠᱟᱱᱟ᱾ ᱴᱷᱤᱠ ᱜᱮᱭᱟ, ᱛᱚᱵᱮ ᱵᱷᱤᱛᱨᱤ ᱥᱮᱫ ᱵᱚᱱ ᱪᱟᱞᱟᱣ ᱞᱮᱱ ᱜᱮ᱾ ᱟᱹᱰᱤ ᱨᱟᱹᱥᱠᱟᱹ ᱟᱹᱭᱠᱟᱹᱜ ᱠᱟᱱᱟ ᱛᱮᱦᱮᱧ᱾ ᱱᱚᱜᱼᱚᱭ ᱱᱤᱛᱚᱜ ᱱᱤᱭᱟᱹ ᱞᱩᱞᱩ ᱢᱚᱞ ᱨᱮᱞᱮ ᱵᱚᱞᱚᱜ ᱞᱟᱹᱜᱤᱫ᱾ ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱞᱩᱞᱩ ᱢᱚᱞ, ᱟᱨ ᱛᱟᱭᱱᱚᱢ ᱞᱟᱠᱷᱟ ᱨᱮ ᱩᱱᱤ ᱢᱮᱱᱟᱭᱟ, ᱱᱩᱠᱤᱱ ᱵᱟᱨ ᱦᱚᱲ᱾ ᱱᱤᱛᱚᱜ ᱞᱮ ᱵᱚᱞᱚᱜ ᱞᱟᱹᱜᱤᱫ, ᱟᱨ ᱵᱚᱱ ᱧᱮᱞ ᱫᱟᱲᱮᱭᱟᱠᱚ ᱠᱟᱱᱟ ᱞᱟᱦᱟ ᱠᱷᱚᱱ ᱪᱮᱫ ᱞᱮᱠᱟ ᱦᱚᱲ ᱠᱚ ᱦᱤᱡᱩᱜ ᱠᱟᱱᱟ᱾ ᱟᱨ ᱱᱚᱜᱼᱚ ᱱᱚᱝᱠᱟ ᱪᱟᱞᱟᱜ ᱦᱚᱨ, ᱟᱨ ᱪᱮᱛᱟᱱ ᱵᱚᱱ ᱧᱮᱞ ᱫᱟᱲᱮᱭᱟᱜ ᱠᱟᱱᱟ, ᱚᱸᱰᱮ ᱞᱩᱞᱩ ᱢᱚᱞ ᱚᱞ ᱟᱠᱟᱱᱟ᱾ ᱱᱤᱛᱚᱜ ᱱᱚᱜᱼᱚᱭ ᱜᱮᱴ ᱵᱷᱤᱛᱨᱤ ᱨᱮᱞᱮ ᱵᱚᱞᱚᱭᱮᱱᱟ᱾ ᱱᱚᱜᱼᱚᱭ ᱱᱤᱛᱚᱜ ᱱᱚᱣᱟ ᱦᱩᱭᱱᱟ ᱞᱩᱞᱩ ᱢᱚᱞ᱾ ᱱᱚᱣᱟ ᱞᱩᱞᱩ ᱢᱚᱞ ᱨᱮᱭᱟᱜ ᱮᱱᱴᱨᱮᱱᱥ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱡᱷᱟᱠᱟᱥ ᱧᱮᱞᱚᱜ ᱠᱟᱱᱟ᱾ ᱟᱨ ᱱᱚᱛᱮ ᱨᱮ ᱛᱮᱧᱟᱝ ᱦᱚᱲ ᱢᱮᱱᱟᱭᱟ, ᱞᱟᱞᱡᱤ᱾ ᱧᱮᱞ ᱫᱟᱲᱮ ᱠᱚ ᱠᱟᱱᱟ ᱵᱚᱱ, ᱱᱤᱛ ᱦᱚᱸ ᱦᱤᱡᱩᱜ ᱨᱮᱜᱮ ᱢᱮᱱᱟᱜ ᱠᱚᱣᱟ ᱪᱮᱫ ᱞᱮᱠᱟ᱾ ᱱᱤᱛ ᱞᱮ ᱵᱚᱞᱚᱭᱮᱱᱟ ᱱᱚᱣᱟ ᱞᱩᱞᱩ ᱢᱚᱞ ᱨᱮ᱾ ᱧᱮᱞᱮᱫ ᱠᱟᱱ ᱜᱮᱭᱟᱞᱮ ᱪᱮᱫ ᱠᱚᱞᱮ ᱧᱮᱞᱮᱫ ᱠᱟᱱᱟ ᱦᱟᱸᱜ, ᱪᱮᱫ ᱠᱚᱞᱮ ᱠᱤᱨᱤᱧᱟ ᱦᱟᱸᱜ᱾ ᱧᱮᱞ ᱞᱮᱜᱮ ᱞᱮ ᱯᱷᱟᱥᱴ ᱫᱚ᱾ ᱚᱠᱟ ᱥᱮᱫ ᱵᱚᱱ ᱪᱟᱞᱟᱜᱼᱟ ᱛᱚᱵᱮ ᱞᱟᱦᱟ ᱨᱮᱫᱚ? ᱦᱟᱸ? ᱨᱮᱞ ᱜᱟᱹᱰᱤ ᱨᱮ? ᱡᱟᱦᱟᱸᱭ ᱱᱚᱜᱼᱚᱭ ᱛᱮ ᱞᱟᱹᱭᱟ ᱠᱟᱱᱟ ᱥᱞᱟᱭᱰᱤᱝ ᱞᱤᱯᱷᱴ ᱨᱮ ᱟᱹᱰᱤ ᱨᱟᱹᱥᱠᱟᱹ ᱟᱹᱭᱠᱟᱹᱣ ᱫᱟ, ᱟᱹᱰᱤ ᱦᱟᱹᱥᱤ ᱠᱷᱩᱥᱤ ᱟᱹᱭᱠᱟᱹᱣ ᱫᱟ ᱛᱮᱦᱮᱧ ᱯᱷᱟᱥᱴ ᱵᱟᱨ ᱱᱚᱣᱟ ᱞᱩᱞᱩ ᱢᱚᱞ ᱨᱮ ᱦᱮᱡ ᱟᱠᱟᱱ ᱤᱭᱟᱹᱛᱮ᱾ ᱯᱷᱟᱥᱴ ᱫᱚ ᱟᱪᱪᱷᱟ ᱫᱟᱬᱟ ᱞᱮᱠᱟ ᱠᱟᱜ ᱨᱮᱜᱮ, ᱤᱥᱠᱮ ᱵᱟᱫ ᱩᱱᱤᱭᱟᱜ ᱮᱠᱥᱯᱤᱨᱤᱭᱮᱱᱥ ᱵᱚᱱ ᱟᱸᱡᱚᱢᱟ ᱪᱮᱫ ᱞᱮᱠᱟ ᱟᱹᱭᱠᱟᱹᱣ ᱠᱟᱫᱟ ᱦᱟᱸᱜ ᱛᱮᱦᱮᱧ᱾ ᱟᱨ ᱱᱚᱛᱮ ᱤᱧ ᱦᱟᱱᱛᱮᱧ ᱠᱚᱭᱚᱜ ᱠᱟᱱᱟ᱾ ᱞᱩᱞᱩ ᱢᱚᱞ ᱨᱮᱭᱟᱜ ᱯᱷᱤᱞᱴᱟᱨ ᱫᱟᱜ ᱞᱮ ᱧᱩ ᱞᱮᱜᱟᱭᱮᱫᱟ᱾ ᱞᱚᱞᱤᱛᱟ ᱡᱟᱶᱟᱭ ᱧᱩ ᱞᱮᱜᱟᱭᱮᱫ ᱛᱟᱞᱮᱭᱟ, ᱪᱮᱫ ᱞᱮᱠᱟ ᱟᱹᱭᱠᱟᱹᱜ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ ᱰᱤᱡᱟᱭᱤᱱ ᱪᱮᱫ ᱞᱮᱠᱟ ᱩᱰᱩᱠᱚᱜ ᱠᱟᱱᱟ ᱫᱟᱜ᱾ ᱪᱮᱫ ᱞᱮᱠᱟ? ᱱᱤᱛᱚᱜ ᱱᱚᱣᱟ ᱢᱚᱞ ᱨᱮ ᱜᱚᱴᱟ ᱞᱮ ᱫᱟᱬᱟ ᱟᱹᱪᱩᱨ ᱠᱮᱫᱟ᱾ ᱱᱤᱛᱚᱜ ᱫᱚ ᱥᱟᱣᱫᱟ ᱵᱟᱹᱠᱤ ᱥᱟᱨᱮᱡ ᱮᱱᱟ, ᱱᱤᱛᱚᱜ ᱫᱚ ᱥᱟᱣᱫᱟᱭ ᱞᱟᱹᱜᱤᱫ, ᱪᱮᱫᱟᱜ ᱥᱮ ᱟᱫᱚᱢ ᱦᱚᱲ ᱵᱟᱠᱚ ᱧᱮᱞ ᱠᱟᱫᱟ ᱛᱚ, ᱚᱱᱟᱛᱮ ᱜᱚᱴᱟ ᱟᱥᱮᱱ ᱠᱮᱫ ᱠᱚᱣᱟ᱾ ᱟᱨ ᱱᱤᱛᱚᱜ ᱞᱮ ᱥᱟᱣᱫᱟᱭ ᱞᱟᱹᱜᱤᱫ᱾ ᱟᱨ ᱱᱚᱛᱮ ᱞᱚᱞᱤᱛᱟ ᱡᱟᱶᱟᱭ ᱢᱮᱱᱟᱭᱟ, ᱪᱮᱫ ᱞᱮᱠᱟ ᱟᱹᱭᱠᱟᱹᱣ, ᱪᱮᱫ ᱞᱮᱠᱟᱢ ᱟᱹᱭᱠᱟᱹᱣ ᱠᱮᱫᱟ ᱱᱚᱰᱮ ᱦᱮᱡ ᱠᱟᱛᱮ? ᱯᱷᱟᱥᱴ ᱵᱟᱨ ᱫᱷᱟᱱᱮᱞ ᱫᱟ ᱥᱚᱸᱜᱮ ᱞᱩᱞᱩ ᱢᱚᱞ ᱨᱮ, ᱢᱚᱛᱞᱚᱵ, ᱥᱚᱯᱤᱝ ᱦᱚᱸᱞᱮ ᱫᱟᱲᱮᱭᱟᱜ ᱠᱟᱱᱟ, ᱞᱮᱠᱤᱱ ᱠᱷᱟᱹᱞᱤ ᱞᱮ ᱜᱷᱩᱢᱟᱹᱜ ᱠᱟᱱᱟ, ᱦᱟᱛᱟᱣ ᱫᱚ ᱪᱮᱫ ᱵᱟᱞᱮ ᱦᱟᱛᱟᱣᱟ, ᱴᱷᱤᱠ ᱜᱮᱭᱟ? ᱵᱟᱴ ᱞᱟᱥᱴ ᱨᱮ ᱦᱟᱸᱜ ᱥᱚᱯᱤᱝ ᱫᱚ ᱦᱟᱸᱜ, ᱥᱮ ᱵᱟᱝ? ᱥᱟᱢ ᱴᱟᱭᱤᱢ ᱞᱮᱴᱟᱨ ᱵᱟᱫ, ᱢᱚᱛᱞᱚᱵ, ᱟᱞᱮ ᱞᱮ ᱦᱟᱛᱟᱣᱟ ᱟᱞᱮᱭᱟᱜ ᱡᱚ ᱥᱟᱢᱟᱱ᱾ ᱧᱮᱞᱟᱯᱮ ᱦᱟᱸᱜ, ᱧᱮᱞ ᱦᱚᱪᱚ ᱯᱮᱭᱟᱞᱮ᱾ ᱪᱮᱫ ᱥᱟᱢᱟᱱ ᱠᱤᱨᱤᱧ ᱞᱮ ᱦᱮᱡ ᱠᱟᱱᱟ᱾ ᱟᱨ ᱯᱷᱤᱞᱦᱟᱞ ᱚᱱᱟ ᱞᱮ ᱥᱮᱸᱫᱽᱨᱟᱭ ᱠᱟᱱᱟ ᱵᱷᱟᱭ᱾ ᱵᱟᱹᱧ ᱵᱟᱲᱟᱭᱟ ᱚᱠᱟ ᱥᱮᱫ ᱨᱮ ᱢᱮᱱᱟᱜᱼᱟ, ᱵᱟᱴ ᱫᱟᱱᱤᱭᱮᱞ ᱫᱟᱭ ᱤᱫᱤᱭᱮᱫ ᱞᱮᱭᱟ᱾ ᱟᱨ ᱱᱚᱰᱮ ᱮᱠᱮᱱᱤᱧ ᱧᱮᱞᱮᱫ ᱠᱚᱣᱟ ᱠᱷᱟᱹᱞᱤ ᱯᱟᱯᱟ ᱨᱮᱱ᱾ ᱱᱤᱛᱚᱜ ᱱᱚᱣᱟ ᱟᱞᱮᱭᱟᱜ ᱥᱟᱢᱟᱱ ᱞᱮ ᱥᱮᱸᱫᱽᱨᱟ ᱧᱟᱢ ᱠᱟᱫᱟ, ᱱᱤᱛ ᱞᱮ ᱵᱟᱪᱷᱟᱣ ᱞᱟᱹᱜᱤᱫ ᱚᱠᱟᱴᱟᱜ ᱞᱮ ᱤᱫᱤᱭᱟ ᱦᱟᱸᱜ, ᱧᱮᱞᱮᱫ ᱠᱟᱱ ᱜᱮᱭᱟᱞᱮ᱾ ᱠᱷᱟᱥ ᱠᱟᱨ ᱫᱚ ᱱᱚᱜᱼᱚ ᱱᱤᱭᱟᱹ ᱥᱟᱢᱟᱱ ᱠᱤᱨᱤᱧ ᱞᱮ ᱦᱮᱡ ᱠᱟᱱᱟ ᱟᱞᱮ ᱫᱚ᱾ ᱪᱮᱫ ᱥᱟᱯᱷᱟ ᱵᱟᱞᱟᱢ ᱠᱤᱨᱤᱧ ᱮᱫᱟ? ᱚᱲᱟᱜ ᱥᱟᱯᱷᱟ ᱵᱟᱞᱟ ᱥᱮ? ᱚᱛ ᱥᱟᱯᱷᱟ ᱵᱟᱞᱟ᱾ ᱚᱛ ᱥᱟᱯᱷᱟ ᱵᱟᱞᱟ᱾ ᱯᱷᱞᱳᱨ ᱥᱟᱯᱷᱟ ᱵᱟᱞᱟ ᱫᱚ ᱵᱟᱝ? ᱱᱤᱛᱚᱜ 15 ᱟᱜᱚᱥᱴ ᱛᱤᱭᱳᱜᱚᱜ ᱠᱟᱱᱟ ᱛᱚ, ᱚᱱᱟ ᱵᱟᱠᱷᱨᱟ ᱱᱚᱰᱮ ᱡᱷᱟᱱᱰᱟ ᱞᱮ ᱧᱮᱞ ᱫᱟᱨᱟᱭᱮᱫᱟ, ᱚᱠᱟᱴᱟᱜ ᱞᱮ ᱠᱩᱥᱤᱭᱟᱜ ᱠᱟᱱᱟ ᱦᱟᱸᱜ᱾ ᱦᱮᱸ, ᱞᱟᱹᱴᱩ ᱥᱟᱭᱤᱡᱽ ᱵᱚᱞᱮ, ᱠᱟᱹᱴᱤᱡ ᱞᱟᱹᱴᱩᱣᱟᱜ ᱞᱮ ᱠᱤᱨᱤᱧᱟ᱾ ᱡᱷᱟᱱᱰᱟ ᱞᱮ ᱵᱟᱪᱷᱟᱣ ᱠᱮᱫᱟ, ᱟᱨ ᱱᱚᱣᱟ ᱞᱮ ᱠᱤᱨᱤᱧ ᱞᱟᱹᱜᱤᱫ, ᱟᱨ ᱥᱚᱸᱜᱮ ᱛᱮ ᱱᱚᱣᱟ ᱰᱨᱟᱭ ᱢᱚᱯ ᱞᱮ ᱤᱫᱤᱭᱮᱫᱟ᱾ ᱥᱯᱮᱥᱟᱞ ᱫᱚ ᱱᱚᱣᱟ ᱞᱟᱹᱜᱤᱫ ᱜᱮᱞᱮ ᱦᱮᱡ ᱟᱠᱟᱱᱟ, ᱱᱚᱣᱟ ᱡᱷᱟᱱᱰᱟ ᱠᱤᱨᱤᱧ ᱟᱨ ᱱᱚᱣᱟ ᱰᱨᱟᱭ ᱢᱚᱯ ᱠᱤᱨᱤᱧ᱾ ᱭᱮᱥ᱾ ᱠᱮᱫᱟᱢ? ᱯᱟᱥᱱᱟᱣ ᱮᱱ ᱟᱡ ᱛᱮᱜᱮ᱾ ᱟᱡ ᱛᱮᱜᱮ᱾ ᱥᱟᱣᱫᱟ ᱥᱟᱹᱛ ᱠᱟᱛᱮ ᱱᱤᱛᱚᱜ ᱫᱚᱞᱮ ᱢᱚᱦᱰᱟᱭᱮᱱᱟ ᱚᱲᱟᱜ ᱛᱮ ᱥᱮ ᱨᱩᱢ ᱛᱮ᱾ ᱥᱚᱢᱚᱭ ᱦᱚᱸ ᱟᱹᱰᱤ ᱰᱷᱮᱨ ᱦᱩᱭᱱᱟ, ᱫᱟᱠᱟ ᱠᱚ ᱨᱮᱸᱜᱮᱡ ᱠᱟᱱᱟ᱾ ᱟᱫᱚ ᱩᱰᱩᱝᱚᱜ ᱠᱟᱱᱟᱞᱮ, ᱵᱟᱨᱦᱮ ᱞᱮ ᱩᱰᱩᱝ ᱱᱟ ᱱᱤᱛᱚᱜ ᱫᱚ᱾ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ ᱵᱟᱨᱦᱮ ᱥᱮᱫ ᱦᱚᱸ᱾ ᱱᱚᱣᱟ ᱞᱩᱞᱩ ᱢᱚᱞ ᱨᱮ ᱟᱹᱰᱤ ᱜᱷᱟᱹᱲᱤᱡ ᱞᱮ ᱫᱟᱬᱟ ᱠᱮᱫᱟ᱾ ᱫᱟᱬᱟ ᱫᱟᱬᱟ ᱛᱮᱜᱮ ᱵᱟᱞᱮ ᱫᱟᱬᱟ ᱯᱩᱨᱟᱹᱣ ᱫᱟᱲᱮᱭᱟᱫᱟ ᱟᱨ ᱞᱮ ᱨᱩᱣᱟᱹᱲ ᱠᱟᱱᱟ᱾ ᱱᱤᱛᱚᱜ ᱵᱚᱱ ᱧᱮᱞᱮᱫ ᱠᱟᱱ ᱱᱤᱭᱟᱹ ᱞᱩᱞᱩ ᱢᱚᱞ, ᱱᱮ ᱢᱟᱨᱟᱝᱟ ᱱᱚᱣᱟ ᱞᱩᱞᱩ ᱢᱚᱞ ᱫᱚ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱞᱟᱹᱴᱩ ᱛᱮ᱾ ᱟᱨ ᱥᱟᱢᱟᱝ ᱱᱟᱠᱷᱟ ᱨᱮ ᱱᱚᱝᱠᱟ ᱢᱮᱱ ᱨᱳᱰ ᱢᱮᱱᱟᱜᱼᱟ᱾ ᱟᱨ ᱱᱚᱣᱟ ᱱᱟᱠᱷᱟ ᱨᱮ ᱟᱹᱰᱤ ᱢᱚᱡᱽ ᱱᱟᱡᱟᱨᱟ ᱠᱚ ᱧᱮᱞᱚᱜ ᱠᱟᱱᱟ ᱱᱚᱸᱰᱮ ᱫᱚ᱾